ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱤᱧ ᱫᱷᱟᱱᱵᱟᱫᱽ ᱨᱮ ᱢᱤᱱᱟᱹᱧᱟ᱾ ᱟᱨ ᱱᱚᱰᱮ ᱢᱚᱱᱳᱡᱽ ᱫᱮ ᱡᱟᱦᱟᱸ ᱞᱮᱠᱟ ᱟᱵᱚ ᱤᱭᱩᱴᱩᱵᱟᱨ, ᱢᱤᱫᱴᱟᱝ ᱢᱟᱨᱟᱝ ᱤᱭᱩᱴᱩᱵᱟᱨ, ᱟᱨ ᱩᱱᱤᱜᱮ ᱡᱟᱦᱟᱸ ᱯᱨᱳᱜᱨᱟᱢ ᱮ ᱟᱨᱮᱧᱡᱽ ᱞᱮᱫᱼᱟ, ᱢᱟᱲᱟᱝ ᱠᱷᱚᱱᱤᱧ ᱞᱟᱹᱭᱮᱫ ᱛᱟᱦᱮᱸᱫᱼᱟ, ᱛᱚ ᱚᱱᱟ ᱯᱨᱳᱜᱨᱟᱢ ᱨᱮᱜᱮ ᱥᱮᱴᱮᱨ ᱦᱩᱭ ᱟᱠᱟᱱᱟ᱾ ᱱᱚᱰᱮ ᱱᱩᱱᱟᱹᱜ ᱦᱚᱲ ᱠᱚ ᱡᱟᱣᱨᱟ ᱟᱠᱟᱱᱟ, ᱢᱟᱱᱮ ᱦᱤᱥᱟᱹᱵ ᱵᱟᱦᱨᱮ ᱨᱮ᱾ ᱟᱨ ᱡᱟᱦᱟᱸ ᱛᱤᱱᱟᱹᱜ ᱵᱟᱣᱩᱱᱰᱟᱨᱤ ᱛᱟᱦᱮᱸ ᱠᱟᱱᱟ, ᱚᱱᱟ ᱠᱚᱠᱚ ᱨᱟᱹᱯᱩᱫ ᱪᱟᱵᱟ ᱠᱮᱫᱼᱟ᱾ ᱨᱟᱹᱯᱩᱫ ᱠᱟᱛᱮ ᱡᱚᱛᱚ ᱢᱟᱲᱟᱝ ᱥᱮᱫ ᱠᱚ ᱦᱮᱡ ᱮᱱᱟ᱾ ᱟᱨ ᱱᱤᱛᱚᱜ ᱦᱟᱸᱜ ᱵᱷᱟᱥᱚᱱᱮ ᱮᱢᱮᱫᱼᱟᱭ ᱢᱚᱱᱳᱡᱽ ᱫᱮ ᱥᱴᱮᱡᱽ ᱪᱮᱛᱟᱱ ᱨᱮ᱾ ᱛᱚ ᱟᱨ ᱮᱴᱟᱜ ᱧᱮᱧᱮᱞᱤᱭᱟᱹ ᱵᱚᱭᱦᱟ ᱢᱤᱥᱤ ᱠᱚᱦᱚᱸ ᱠᱚ ᱦᱮᱡ ᱟᱠᱟᱱᱟ, ᱡᱟᱦᱟᱸᱭ ᱠᱚ ᱤᱭᱩᱴᱩᱵᱽ ᱪᱮᱱᱮᱞ ᱵᱟᱹᱱᱩᱜ ᱛᱟᱠᱚᱣᱟ, ᱩᱱᱠᱩ ᱠᱚᱦᱚᱸ ᱠᱚ ᱦᱮᱡ ᱟᱠᱟᱱᱟ᱾ ᱟᱨ ᱤᱭᱩᱴᱩᱵᱽ ᱪᱮᱱᱮᱞ ᱵᱟᱞᱟ ᱦᱚᱸ ᱥᱯᱮᱥᱟᱞ ᱠᱚ ᱦᱮᱡ ᱟᱠᱟᱱᱟ᱾ ᱥᱴᱮᱡᱽ ᱨᱮ ᱩᱱᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱢᱚᱱᱳᱡᱽ ᱫᱮ ᱵᱚᱰᱤᱜᱟᱨᱰ ᱠᱤᱪᱷᱩ ᱫᱚᱦᱚ ᱠᱟᱜ ᱠᱚᱣᱟᱭ, ᱢᱮᱱᱫᱚ 5-10 ᱞᱳᱠ ᱵᱚᱰᱤᱜᱟᱨᱰ ᱮ ᱫᱚᱦᱚ ᱠᱟᱜ ᱠᱚᱣᱟᱭ, ᱟᱨ ᱵᱟᱝᱠᱷᱟᱱ ᱫᱚ ᱦᱚᱲ ᱟᱴᱠᱟᱣ ᱵᱚᱲᱚ ᱢᱩᱥᱠᱤᱞ ᱜᱮᱭᱟ᱾ ᱟᱨ ᱡᱷᱚᱛᱚ ᱦᱚᱲ ᱜᱮ ᱡᱟᱦᱟᱸ ᱛᱤᱱᱟᱹᱜ ᱱᱚᱰᱮ ᱠᱚ ᱦᱮᱡ ᱟᱠᱟᱱᱟ, ᱯᱨᱟᱭ ᱡᱷᱚᱛᱚ ᱦᱚᱲᱟᱜ ᱛᱤ ᱨᱮᱜᱮ ᱢᱳᱵᱟᱭᱤᱞ ᱦᱮᱱᱟᱜᱼᱟ᱾ ᱡᱷᱚᱛᱚ ᱦᱚᱲ ᱜᱮ ᱦᱟᱸᱜ ᱠᱚ ᱩᱴᱷᱟᱹᱭᱮᱫ ᱠᱚᱣᱟ, ᱢᱮᱱᱫᱚ ᱵᱷᱤᱰᱤᱭᱳ ᱠᱚ ᱩᱴᱷᱟᱹᱭᱮᱫᱼᱟ᱾ ᱡᱷᱚᱛᱚ ᱦᱚᱲ ᱜᱮ ᱦᱟᱸᱜ ᱠᱚ ᱢᱚᱱᱳᱡᱽ ᱫᱮ ᱠᱚ ᱩᱴᱷᱟᱹᱭ ᱠᱟᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ ᱯᱟᱹᱪᱷᱞᱟᱹ ᱥᱮᱫ ᱨᱮ᱾ ᱟᱨ ᱱᱚᱰᱮ ᱦᱟᱸᱜ ᱮᱴᱟᱜ ᱯᱨᱳᱜᱨᱟᱢ ᱠᱚᱦᱚᱸ ᱫᱚᱦᱚ ᱦᱩᱭ ᱟᱠᱟᱱᱟ, ᱡᱟᱦᱟᱸ ᱞᱮᱠᱟ ᱮᱱᱮᱡ ᱥᱮᱨᱮᱧ, ᱚᱱᱟ ᱠᱚᱦᱚᱸ ᱠᱚ ᱫᱚᱦᱚ ᱠᱟᱜᱼᱟ᱾ ᱟᱨ ᱱᱚᱰᱮ ᱢᱟ ᱦᱟᱸᱜ ᱥᱟᱱᱛᱟᱲ ᱛᱮ ᱨᱚᱲ ᱢᱟ ᱦᱟᱸᱜ ᱵᱟᱝ ᱜᱟᱱᱚᱜ ᱠᱟᱱᱟ ᱚᱱᱟ ᱥᱩᱨ ᱨᱮᱢᱟ, ᱢᱮᱱᱫᱚ ᱟᱹᱰᱤ ᱡᱳᱨ ᱠᱚ ᱦᱩᱨᱤᱭᱮᱜᱼᱟ, ᱪᱮᱫ ᱦᱚᱸ ᱵᱟᱝ ᱟᱸᱡᱚᱢᱚᱜᱼᱟ᱾ ᱟᱨ ᱚᱱᱟ ᱠᱷᱟᱹᱛᱤᱨ ᱥᱟᱭᱤᱰ ᱧᱚᱜ ᱦᱮᱡ ᱠᱟᱛᱮ ᱱᱚᱛᱮ ᱨᱤᱧ ᱨᱚᱲᱮᱫᱼᱟ᱾ ᱟᱨ ᱚᱸᱰᱮ ᱢᱟᱭᱤᱠ ᱥᱩᱨ ᱨᱮ ᱛᱤᱸᱜᱩ ᱠᱟᱛᱮ ᱱᱚᱰᱮ ᱥᱩᱨ ᱨᱮᱜᱮ ᱵᱚᱠᱥ ᱢᱮᱱᱟᱜ ᱠᱟᱜᱼᱟ᱾ ᱟᱨ ᱡᱟᱦᱟᱱᱟᱜ ᱜᱮ ᱨᱚᱲᱚᱜ ᱠᱟᱱᱟ, ᱟᱠᱚᱣᱟᱜ ᱨᱚᱲ ᱜᱮ ᱟᱸᱡᱚᱢᱚᱜ ᱠᱟᱱᱟ, ᱤᱧᱟᱹᱜ ᱨᱚᱲ ᱫᱚ ᱵᱟᱝ ᱟᱸᱡᱚᱢᱚᱜ ᱠᱟᱱᱟ᱾ ᱵᱟᱨ ᱯᱮ ᱫᱷᱟᱣ ᱤᱧ ᱪᱮᱥᱴᱟ ᱵᱟᱲᱟ ᱠᱮᱫᱼᱟ, ᱵᱟᱝ ᱜᱟᱱ ᱞᱮᱱᱟ᱾ ᱚᱱᱟ ᱠᱷᱟᱹᱛᱤᱨ ᱱᱚᱣᱟ ᱵᱚᱠᱥ ᱯᱟᱹᱪᱷᱞᱟᱹ ᱥᱮᱱ ᱤᱧ ᱦᱮᱡ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱚᱣᱟ ᱵᱷᱤᱰᱤᱭᱳ ᱨᱤᱧ ᱧᱮᱞ ᱦᱚᱪᱚᱭᱮᱫ ᱯᱮ ᱛᱟᱵᱚᱱᱟ, ᱢᱚᱱᱳᱡᱽ ᱫᱮ ᱚᱱᱟ ᱥᱴᱮᱡᱽ ᱨᱮ ᱢᱮᱱᱟᱭ ᱠᱟᱫᱮᱭᱟ᱾ ᱟᱨ ᱤᱧ ᱦᱟᱸᱜ ᱥᱩᱨ ᱪᱟᱞᱟᱣ ᱠᱟᱛᱮ ᱦᱟᱸᱜ ᱠᱤᱪᱷᱩ ᱜᱟᱱ ᱵᱷᱤᱰᱤᱭᱳᱧ ᱩᱴᱷᱟᱹᱣᱟ ᱥᱩᱨ ᱠᱷᱚᱱ, ᱪᱮᱫᱟᱜ ᱥᱮ ᱟᱹᱰᱤ ᱜᱟᱱ ᱠᱨᱟᱣᱩᱰ ᱢᱮᱱᱟᱜᱼᱟ, ᱟᱹᱰᱤ ᱜᱟᱱ ᱦᱚᱲ ᱠᱚ ᱡᱟᱣᱨᱟ ᱟᱠᱟᱱᱟ ᱱᱚᱰᱮ᱾ ᱡᱟᱦᱟᱸ ᱞᱮᱠᱟ ᱥᱤᱥᱴᱮᱢ ᱢᱟᱲᱟᱝ ᱠᱚ ᱵᱷᱟᱹᱵᱤᱭᱮᱫ ᱛᱟᱦᱮᱸᱫ, ᱚᱱᱠᱟ ᱫᱚ ᱵᱟᱝ ᱦᱩᱭ ᱞᱮᱱᱟ᱾ ᱢᱮᱱᱫᱚ ᱩᱱᱠᱩ ᱠᱚ ᱵᱷᱟᱹᱵᱤᱭᱮᱫ ᱛᱟᱦᱮᱸᱫᱼᱟ ᱥᱤᱥᱴᱮᱢᱮᱴᱤᱠ ᱦᱩᱭᱩᱜᱼᱟ, ᱢᱟᱲᱟᱝ ᱨᱮᱱ ᱠᱚ ᱫᱩᱲᱩᱵᱼᱟ ᱥᱮᱯᱟᱨᱮᱴ, ᱛᱟᱨᱯᱚᱨᱮ ᱛᱟᱞᱟ ᱨᱮᱱ ᱥᱮᱯᱟᱨᱮᱴ, ᱯᱟᱹᱪᱷᱞᱟᱹ ᱨᱮᱱ ᱥᱮᱯᱟᱨᱮᱴ᱾ ᱥᱚᱢᱚᱭ ᱱᱚᱝᱠᱟᱭᱮᱱᱟ, ᱡᱚᱠᱷᱚᱱ ᱢᱚᱱᱳᱡᱽ ᱫᱮ ᱥᱴᱮᱡᱽ ᱫᱮᱡᱚᱜ ᱮ ᱞᱮᱴ ᱠᱮᱜᱼᱟᱭ, ᱩᱱᱠᱩ ᱯᱟᱹᱪᱷᱞᱟᱹ ᱵᱟᱞᱟ ᱚᱱᱟ ᱡᱟᱦᱟᱸ ᱜᱷᱮᱨᱟᱣ ᱞᱮᱜᱼᱟ ᱠᱚ, ᱚᱱᱟ ᱠᱚ ᱨᱟᱹᱯᱩᱫ ᱠᱟᱛᱮ ᱡᱚᱛᱚ ᱥᱟᱢᱟᱝ ᱥᱮᱫ ᱠᱚ ᱦᱮᱡ ᱮᱱᱟ᱾ ᱱᱤᱛᱚᱜ ᱫᱚ ᱡᱚᱛᱚ ᱦᱚᱲ ᱥᱴᱮᱡᱽ ᱥᱩᱨ ᱨᱮᱠᱚ ᱵᱷᱤᱲᱟᱹᱣ ᱪᱟᱵᱟ ᱟᱠᱟᱱᱟ᱾ ᱟᱨ ᱯᱩᱞᱤᱥ ᱠᱚ, ᱵᱟᱴᱟᱞᱤᱭᱚᱱ ᱠᱚ, ᱟᱹᱰᱤ ᱜᱟᱱ ᱯᱷᱳᱨᱥ ᱱᱚᱰᱮ ᱠᱚ ᱢᱚᱜᱟᱣ ᱠᱟᱜ ᱠᱚᱣᱟ᱾ ᱱᱚᱰᱮ ᱢᱮᱱᱟᱜ ᱠᱟᱜ ᱠᱚᱣᱟ, ᱯᱨᱚᱥᱟᱥᱚᱱ ᱢᱮᱱᱟᱜ ᱠᱟᱜ ᱠᱚᱣᱟ, ᱚᱱᱟ ᱥᱟᱞᱟᱜ ᱛᱮ ᱵᱚᱰᱤᱜᱟᱨᱰ ᱦᱚᱸ ᱥᱟᱯᱷᱤᱥᱤᱭᱮᱱᱴ ᱢᱮᱱᱟᱜ ᱠᱚᱣᱟ, 15-20 ᱞᱳᱠ᱾ ᱛᱚ ᱜᱚᱱᱰᱚᱜᱳᱞ ᱠᱚᱫᱚ ᱪᱮᱫ ᱦᱚᱸ ᱚᱱᱠᱟ ᱫᱚ ᱵᱟᱭ ᱦᱩᱭᱩᱜ ᱠᱟᱱᱟ, ᱢᱮᱱᱠᱷᱟᱱ ᱱᱚᱰᱮ ᱦᱚᱲ ᱧᱮᱞ ᱛᱮᱜᱮ ᱵᱚᱛᱚᱨ ᱵᱩᱡᱷᱟᱹᱜ ᱠᱟᱱᱟ, ᱯᱟᱞᱮ ᱠᱚ ᱫᱟᱹᱲ ᱫᱮᱡᱚᱜᱼᱟ ᱥᱴᱮᱡᱽ ᱠᱚ, ᱚᱱᱟ ᱦᱩᱭᱩᱜ ᱠᱟᱱᱟ ᱠᱟᱛᱷᱟ᱾ ᱛᱚ ᱴᱷᱤᱠ ᱜᱮᱭᱟ, ᱛᱚᱵᱮ ᱧᱮᱞᱮ ᱠᱟᱱ ᱛᱟᱵᱚᱱᱟᱯᱮ, ᱤᱧ ᱦᱟᱸᱜ ᱥᱮᱯᱟᱨᱮᱴ ᱛᱮ ᱵᱷᱟᱹᱜᱤ ᱧᱚᱜ ᱦᱟᱸᱜ ᱢᱚᱱᱳᱡᱽ ᱫᱟᱜ ᱵᱷᱤᱰᱤᱭᱳᱧ ᱧᱮᱞ ᱦᱚᱪᱚ ᱯᱮ ᱛᱟᱵᱚᱱᱟ ᱥᱩᱨ ᱠᱷᱚᱡ, ᱥᱴᱮᱡᱽ ᱥᱩᱨ ᱠᱷᱚᱡ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱱᱤᱝᱠᱟᱹ ᱜᱮ᱾ ᱴᱷᱤᱠ ᱜᱮᱭᱟ ᱛᱚᱵᱮ᱾ लेकिन इस इवेंट को हम लोगों ने अच्छा बनाने के लिए मोटिवेशन के साथ साथ एंटरटेनमेंट को भी ऐड किया है, ताकि आप लोग बोर ना हो। मोटिवेशन भी बहुत ज्यादा हो जाने से बुरा होता है, एंटरटेनमेंट चाहिए ना। इसीलिए काफी सारे सिंगर वगैरह को हमने बुलाया जो कि बाहर के हैं, सारे अच्छे अच्छे हैं, ठीक है। सबने मेहनत किया, स्ट्रगल किया, सबका मिलियन में जो है सब्सक्राइबर है। कॉपीराइट हटाने का तरीका, हाँ, how to remove copyright claim. वो वीडियो आप लोग आराम से देखना, अभी देखने की, अभी तो लाइव देख रहे हैं। कौन कौन कहाँ से आए हो? ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱝᱠᱟ ᱠᱚ ᱜᱷᱮᱨᱟᱣ ᱞᱮᱫᱼᱟ ᱯᱩᱭᱞᱩ ᱫᱚ᱾ ᱟᱨ ᱡᱚᱠᱷᱚᱱ ᱠᱚ ᱵᱟᱹᱲᱛᱤᱭᱮᱱᱟ ᱦᱚᱲ, ᱡᱷᱚᱛᱚ ᱢᱟᱲᱟᱝ ᱥᱮᱱ ᱠᱚ ᱪᱟᱞᱟᱣ ᱪᱟᱵᱟᱭᱮᱱᱟ᱾ ᱟᱨ ᱱᱚᱜᱼᱚᱭ ᱱᱚᱝᱠᱟ ᱠᱚ ᱨᱟᱹᱯᱩᱫ ᱪᱟᱵᱟ ᱠᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱡᱷᱚᱛᱚ ᱦᱚᱲ ᱢᱟᱲᱟᱝ ᱥᱮᱫ ᱠᱚ ᱪᱟᱞᱟᱣ ᱪᱟᱵᱟᱭᱮᱱᱟ᱾ ᱟᱨ ᱥᱴᱮᱡᱽ ᱠᱚ ᱜᱷᱮᱨᱟᱣ ᱪᱟᱵᱟ ᱠᱮᱜᱼᱟ᱾ रुक जाइए, रुक जाइए, कहीं नहीं जा रहा। ᱜᱟᱛᱮ ᱠᱚ, ᱠᱟᱛᱷᱟ ᱫᱚ ᱱᱚᱝᱠᱟ ᱠᱟᱱᱟ, ᱢᱚᱱᱳᱡᱽ ᱫᱮ ᱫᱚ ᱯᱟᱞᱮ ᱢᱟᱲᱟᱝ ᱠᱷᱚᱱ ᱱᱚᱝᱠᱟᱱ ᱯᱨᱳᱜᱨᱟᱢ ᱠᱚᱢᱟ ᱵᱟᱭ ᱟᱨᱮᱧᱡᱽ ᱵᱟᱲᱟ ᱠᱟᱜᱼᱟᱭ᱾ ᱛᱚ ᱯᱩᱭᱞᱩ ᱡᱮᱦᱮᱛᱩ ᱟᱨᱮᱧᱡᱽ ᱠᱟᱜᱼᱟᱭ, ᱚᱱᱟ ᱠᱷᱟᱹᱛᱤᱨ ᱢᱮᱱᱮᱡᱽᱢᱮᱱᱴ ᱨᱮ ᱠᱟᱹᱴᱤᱡ ᱦᱟᱱᱛᱮ ᱱᱟᱛᱮ ᱟᱠᱟᱱᱟ᱾ ᱚᱠᱟ ᱠᱚ ᱜᱷᱮᱨᱟᱣ ᱞᱮᱜᱼᱟ, ᱚᱱᱟ ᱫᱚ ᱡᱟᱥᱴ ᱠᱚ ᱜᱷᱮᱨᱟᱣ ᱞᱮᱜᱼᱟ, ᱚᱱᱟ ᱫᱚ ᱠᱷᱩᱱᱴᱤ ᱠᱚ ᱵᱤᱫ ᱯᱷᱤᱫ ᱫᱚ ᱪᱮᱫ ᱦᱚᱸ ᱵᱟᱠᱚ ᱵᱤᱫ ᱠᱟᱜᱼᱟ᱾ ᱚᱱᱟ ᱠᱷᱟᱹᱛᱤᱨ ᱚᱱᱟ ᱫᱚ ᱴᱷᱮᱞᱟᱣ ᱠᱟᱛᱮᱫ ᱠᱚ ᱜᱩᱲᱫᱟᱹᱣ ᱪᱟᱵᱟ ᱠᱮᱜᱼᱟ᱾ ᱟᱨ ᱟᱵᱚ ᱡᱟᱦᱟᱸ ᱞᱮᱠᱟ ᱠᱤ ᱡᱟᱛᱨᱟ ᱠᱚ ᱦᱩᱭᱩᱜ ᱚᱠᱛᱚ ᱠᱷᱩᱱᱴᱤ ᱠᱚ ᱵᱤᱫ ᱠᱟᱛᱮᱫ ᱯᱩᱨᱟᱹ ᱠᱮᱴᱮᱡ ᱥᱟᱺᱦᱤᱡ ᱠᱚ ᱛᱚᱞᱟ, ᱚᱱᱠᱟ ᱫᱚ ᱱᱩᱠᱩ ᱫᱚ ᱚᱱᱟ ᱠᱚᱫᱚ ᱵᱟᱠᱚ ᱠᱚᱨᱟᱣ ᱠᱟᱜᱼᱟ᱾ ᱠᱷᱟᱹᱞᱤ ᱥᱤᱠᱩᱨᱤᱴᱤ ᱟᱹᱜᱩ ᱠᱟᱛᱮᱫ ᱠᱚ ᱛᱤᱸᱜᱩ ᱠᱟᱜ ᱠᱚᱣᱟ᱾ ᱥᱤᱠᱩᱨᱤᱴᱤ ᱟᱹᱜᱩ ᱠᱟᱛᱮᱫ ᱛᱤᱸᱜᱩ ᱞᱮᱠᱷᱟᱱ ᱫᱚ ᱪᱮᱫ ᱦᱩᱭᱩᱜᱼᱟ? ᱩᱱᱟᱹᱜ ᱰᱷᱮᱨ ᱧᱮᱧᱮᱞᱤᱭᱟᱹ ᱵᱚᱭᱦᱟ ᱢᱤᱥᱤ ᱠᱚ ᱢᱮᱱᱟᱜ ᱠᱚᱣᱟ, ᱩᱱᱠᱩ ᱡᱩᱫᱤ ᱠᱚ ᱴᱷᱮᱞᱟᱣ ᱠᱚᱣᱟ, ᱩᱱᱠᱩ ᱥᱤᱠᱩᱨᱤᱴᱤ ᱠᱚ ᱡᱷᱚᱛᱚ ᱠᱚ ᱛᱟᱵᱮᱨ ᱪᱟᱵᱟᱜᱼᱟ᱾ ᱛᱚ ᱚᱱᱟ ᱦᱩᱭᱩᱜ ᱠᱟᱱᱟ ᱜᱷᱚᱴᱚᱱᱟ, ᱚᱱᱟ ᱠᱷᱟᱹᱛᱤᱨ ᱠᱟᱹᱴᱤᱡ ᱮᱴᱠᱮᱴᱚᱬᱮ ᱦᱩᱭᱱᱟ᱾ ᱢᱮᱱᱫᱚ ᱟᱹᱰᱤᱜᱟᱱ ᱦᱚᱲ ᱠᱚ ᱡᱟᱣᱨᱟᱭᱮᱱᱟ, ᱢᱮᱱᱮᱡᱽᱢᱮᱱᱴ ᱴᱷᱤᱠ ᱥᱟᱺᱦᱤᱡ ᱵᱟᱭ ᱦᱩᱭ ᱞᱮᱱᱟ᱾ ᱥᱟᱱᱟᱢ ᱠᱚ, ᱱᱤᱛᱚᱜ ᱫᱚ ᱦᱟᱸᱜ ᱯᱨᱳᱜᱨᱟᱢ ᱪᱟᱵᱟ ᱤᱫᱤ ᱟᱠᱟᱱᱟ᱾ ᱢᱮᱱᱫᱚ ᱰᱮᱱᱥ ᱠᱚ ᱦᱩᱭᱱᱟ ᱟᱨ ᱵᱟᱝ ᱥᱮᱨᱮᱧ ᱠᱚ ᱦᱩᱭᱱᱟ, ᱟᱹᱰᱤ ᱵᱷᱟᱹᱜᱤ ᱠᱚ ᱯᱟᱨᱯᱷᱚᱨᱢᱮᱱᱥ ᱠᱮᱜᱼᱟ᱾ ᱟᱨ ᱱᱤᱛᱚᱜ ᱦᱟᱸᱜ ᱦᱚᱲ ᱠᱚᱠᱚ ᱪᱟᱞᱟᱣ ᱤᱫᱤᱜ ᱠᱟᱱᱟ᱾ ᱟᱨ ᱤᱧ ᱦᱚᱸ ᱦᱟᱸᱜ ᱤᱧ ᱪᱟᱞᱟᱜ ᱞᱟᱹᱜᱤᱫᱼᱟ ᱱᱤᱛᱚᱜ, ᱱᱚᱜᱼᱚᱭ ᱵᱟᱦᱨᱮ ᱥᱮᱱ ᱤᱧ ᱚᱰᱚᱠ ᱤᱫᱤᱭᱮᱱᱟ᱾ ᱴᱷᱤᱠ ᱜᱮᱭᱟ ᱛᱚᱵᱮ, ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾